ᱚᱱᱚᱬᱦᱮ, 30 ᱡᱩᱱ ᱦᱤᱞᱳᱜ᱾ ᱚᱱᱚᱬᱦᱤᱭᱟᱹ ᱠᱷᱮᱨᱣᱟᱞ ᱥᱚᱨᱮᱱ᱾ ᱟᱲᱟᱝ ᱨᱮ ᱨᱮᱱᱩᱠᱟ ᱥᱚᱨᱮᱱ᱾ ᱪᱚᱱᱫᱨᱚᱠᱳᱱᱟ ᱨᱳᱰ ᱥᱩᱨ ᱥᱟᱥᱟᱝ ᱵᱮᱲᱟ ᱨᱮ ᱦᱩᱞ ᱢᱟᱦᱟ ᱢᱟᱱᱟᱣ ᱨᱮᱱᱟᱝ ᱢᱤᱪᱷᱤᱞ ᱪᱮᱛᱟᱱ ᱨᱮ ᱢᱤᱫᱴᱟᱝ ᱴᱨᱟᱠ ᱜᱟᱹᱰᱤ ᱛᱮᱱ ᱜᱚᱡ ᱠᱮᱫ ᱠᱚᱣᱟᱭ ᱢᱤᱪᱷᱤᱞ ᱨᱮᱱ ᱥᱟᱱᱛᱟᱲ ᱠᱚ᱾ ᱥᱟᱱᱛᱟᱲ ᱠᱚ ᱜᱚᱡ ᱮᱱᱟ, ᱚᱱᱟ ᱫᱚ ᱠᱳᱱᱳ ᱵᱮᱯᱟᱨ ᱜᱮ ᱵᱟᱝ ᱠᱟᱱᱟ᱾ ᱡᱟᱣᱜᱮ ᱦᱩᱭᱩᱜ ᱠᱟᱱᱟ, ᱦᱩᱭ ᱤᱫᱤᱜ ᱜᱮᱭᱟ᱾ ᱥᱟᱱᱛᱟᱲ ᱥᱟᱵᱟᱲ ᱠᱟᱹᱢᱤ ᱦᱚᱨᱟ ᱫᱚ ᱞᱟᱦᱟ ᱟᱠᱟᱱ ᱡᱟᱹᱛ ᱠᱚᱣᱟᱜ ᱡᱩᱜᱽ ᱨᱮᱱᱟᱜ ᱟᱹᱭᱫᱟᱹᱨᱤ ᱠᱟᱱ ᱛᱟᱠᱚᱣᱟ᱾ ᱥᱟᱱᱛᱟᱲᱟᱜ ᱩᱛᱱᱟᱹᱣ ᱫᱚ ᱵᱟᱝ ᱠᱚ ᱠᱷᱚᱡᱟ᱾ ᱥᱟᱱᱛᱟᱲ ᱥᱟᱵᱟᱲ ᱨᱮᱫᱚ ᱜᱟᱡᱤ ᱠᱚ ᱨᱟᱹᱥᱠᱟᱹᱜᱼᱟ᱾ ᱮᱴᱟᱜ ᱡᱟᱦᱟᱸ ᱫᱤᱥᱚᱢ ᱨᱮ ᱞᱟᱛᱟᱨ ᱜᱟᱛᱟᱠ ᱢᱟᱱᱣᱟ ᱠᱚ ᱥᱟᱵᱟᱲ ᱦᱚᱪᱚ ᱞᱮᱱᱠᱷᱟᱱ ᱥᱚᱦᱤᱫ ᱢᱤᱱᱟᱨ ᱨᱮ ᱵᱟᱝ ᱨᱮᱦᱚᱸ ᱜᱚᱲᱮᱨ ᱢᱟᱴᱷ ᱨᱮ ᱫᱤᱥᱩᱣᱟᱹ ᱡᱚᱢᱮᱞᱟᱭ ᱨᱮ ᱢᱮᱫ ᱫᱟᱜ ᱡᱚᱨᱚ ᱠᱟᱛᱮ ᱫᱩᱠ ᱵᱚᱱ ᱥᱚᱫᱚᱨᱟ᱾ ᱟᱯᱲᱮᱭᱟᱜ ᱫᱤᱥᱚᱢ ᱨᱮ, ᱟᱯᱲᱮᱭᱟᱜ ᱫᱤᱥᱚᱢ ᱨᱮ ᱞᱟᱛᱟᱨ ᱜᱟᱛᱟᱠ ᱢᱟᱱᱣᱟ ᱪᱮᱛᱟᱱ ᱫᱤᱱᱟᱹᱢ ᱛᱤᱱᱟᱹᱜ ᱱᱟᱦᱟᱪᱟᱨ ᱦᱩᱭᱩᱜ ᱠᱟᱱᱟ, ᱫᱩᱠ ᱦᱚᱸ ᱵᱟᱹᱱᱩᱜ, ᱫᱟᱭᱟ ᱦᱚᱸ ᱵᱟᱹᱱᱩᱜ᱾ ᱥᱚᱦᱤᱫ ᱢᱤᱱᱟᱨ ᱥᱳᱨ ᱨᱮ ᱥᱮ ᱜᱚᱲᱮᱨ ᱢᱟᱴᱷ ᱨᱮ ᱫᱤᱥᱩᱣᱟᱹ ᱠᱚ ᱥᱟᱢᱟᱝ ᱨᱮ ᱵᱟᱝ ᱵᱚᱱ ᱞᱟᱹᱭ ᱮᱲᱮᱭᱮᱫᱟ᱾ ᱥᱟᱹᱨᱤᱜᱮ ᱫᱩᱠ ᱞᱮ ᱟᱴᱠᱟᱨ ᱮᱫᱟ, ᱡᱤᱣᱤ ᱞᱚᱜ ᱠᱟᱱ ᱛᱟᱞᱮᱭᱟ᱾ ᱞᱟᱦᱟ ᱟᱠᱟᱱ ᱡᱟᱹᱛ ᱠᱚᱫᱚ ᱞᱟᱛᱟᱨ ᱜᱟᱛᱟᱠ ᱢᱟᱱᱣᱟ ᱠᱚᱣᱟᱜ ᱨᱮᱸᱜᱮᱡ, ᱨᱟᱵᱟᱝ, ᱦᱟᱨᱠᱮᱛ, ᱥᱟᱥᱮᱛ, ᱟᱹᱭᱫᱟᱹᱨᱤ ᱡᱷᱟᱞᱠᱟᱣ ᱥᱚᱫᱚᱨ ᱞᱟᱹᱜᱤᱫ ᱵᱟᱝ ᱠᱚ ᱜᱟᱵᱟᱱᱟ ᱜᱟᱭᱟᱱ ᱚᱱᱚᱬᱦᱮ᱾ ᱱᱩᱠᱩᱣᱟᱜ ᱠᱟᱛᱷᱟ ᱫᱚ ᱴᱷᱟᱶ ᱜᱮ ᱵᱟᱭ ᱧᱟᱢᱟ ᱠᱷᱚᱵᱚᱨ ᱠᱟᱜᱚᱡᱽ ᱨᱮᱦᱚᱸ᱾ ᱥᱟᱱᱛᱟᱲ ᱠᱚ ᱨᱚᱰᱚᱡ ᱠᱚᱪᱞᱚᱱ ᱥᱟᱥᱮᱛ ᱨᱮᱱᱟᱜ ᱥᱩᱥᱤ ᱫᱚ ᱱᱚᱣᱟ᱾ ᱪᱮᱛᱟᱱ ᱡᱟᱹᱛ ᱠᱚ ᱥᱟᱱᱛᱟᱲ ᱠᱚᱠᱚ ᱵᱟᱪᱚᱠ ᱟᱠᱚ ᱠᱟᱱᱟ᱾ ᱟᱯᱮ ᱫᱚ ᱥᱟᱱᱛᱟᱲ, ᱟᱯᱮ ᱫᱚ ᱞᱟᱛᱟᱨ ᱡᱟᱹᱛ᱾ ᱟᱯᱮ ᱫᱚ ᱡᱟᱭᱡᱩᱜᱽ ᱟᱞᱮᱭᱟᱜ ᱡᱟᱸᱜᱟ ᱞᱟᱛᱟᱨ ᱨᱮ ᱛᱟᱦᱮᱱ ᱯᱮ᱾ ᱵᱩᱡᱷᱟᱹᱣ ᱠᱮᱫᱟ ᱯᱮ? ᱟᱯᱮ ᱫᱚ ᱪᱮᱫ ᱦᱚᱸ ᱵᱟᱝ ᱯᱮ ᱪᱤᱠᱟᱹ ᱫᱟᱲᱮᱭᱟᱜᱼᱟ᱾ ᱟᱞᱮᱭᱟᱜ ᱡᱟᱸᱜᱟ ᱞᱟᱛᱟᱨ ᱨᱮ ᱛᱟᱦᱮᱱ ᱯᱮ, ᱢᱮᱱᱟᱜ ᱯᱮᱭᱟ, ᱛᱟᱦᱮᱱ ᱜᱮᱭᱟ ᱯᱮ᱾ ᱡᱟᱦᱟᱸ ᱞᱮ ᱞᱟᱹᱭᱟ, ᱚᱱᱟ ᱜᱮ ᱟᱸᱡᱚᱢ ᱦᱩᱭᱩᱜ ᱛᱟᱯᱮᱭᱟ᱾ ᱦᱩᱞᱥᱟᱹᱭ ᱠᱟᱛᱮ, ᱦᱩᱞ ᱢᱟᱦᱟ ᱢᱟᱱᱟᱣ ᱠᱟᱛᱮ, ᱢᱤᱴᱤᱝ ᱢᱤᱪᱷᱤᱞ ᱠᱟᱛᱮ ᱟᱹᱭᱫᱟᱹᱨ ᱟᱹᱢᱨᱟᱹᱣ ᱨᱮᱱᱟᱜ ᱫᱚ ᱢᱟᱹᱛᱠᱚᱢ ᱟᱞᱚ ᱯᱮ ᱨᱤᱠᱟᱹᱭᱟ᱾ ᱵᱟᱝᱠᱷᱟᱱ ᱪᱚᱱᱫᱨᱚᱠᱳᱱᱟ ᱨᱳᱰ ᱨᱮ 30 ᱡᱩᱱ ᱨᱮ ᱦᱩᱭᱮᱱ ᱞᱮᱠᱟᱞᱮ ᱛᱮᱱ ᱜᱚᱡ ᱪᱟᱵᱟ ᱯᱮᱭᱟ, ᱛᱮᱱ ᱜᱚᱡ ᱪᱟᱵᱟ ᱯᱮᱭᱟ᱾